ᱱᱚᱣᱟ ᱠᱟᱹᱦᱱᱤ ᱫᱚ ᱠᱟᱱᱟ ᱢᱤᱫᱴᱮᱱ 25 ᱵᱚᱪᱷᱚᱨ ᱨᱮᱱ ᱠᱩᱲᱤ ᱜᱤᱫᱽᱨᱟᱹᱣᱟᱜ᱾ ᱟᱹᱰᱤ ᱡᱳᱨ ᱠᱚ ᱫᱷᱟᱠᱠᱟ ᱠᱮᱫᱮᱭᱟ ᱟᱨ ᱫᱷᱟᱠᱠᱟ ᱠᱟᱛᱮ ᱟᱹᱰᱤ ᱜᱮ ᱢᱟᱭᱟᱝ ᱡᱚᱨᱚᱭᱮᱱ ᱛᱟᱭᱟ ᱟᱨ ᱚᱱᱠᱟ ᱠᱟᱛᱮ ᱩᱱᱤᱭᱟᱜ ᱢᱤᱫᱴᱮᱱ ᱡᱟᱸᱜᱟ ᱠᱚ ᱜᱮᱫ ᱠᱮᱫ ᱛᱟᱭᱟ᱾ ᱥᱟᱱᱟᱢ ᱠᱚᱜᱮ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱥᱟᱭᱟᱹᱧ ᱥᱟᱱᱟᱢ ᱠᱚᱜᱮ ᱱᱟᱯᱟᱭ ᱨᱮ ᱢᱮᱱᱟᱜ ᱵᱚᱱᱟ ᱟᱨ ᱤᱧ ᱦᱚᱸ ᱟᱹᱰᱤ ᱱᱟᱯᱟᱭ ᱨᱮ ᱢᱮᱱᱟᱭ ᱠᱟᱹᱫᱤᱧᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱢᱤᱫᱴᱟᱝ ᱠᱟᱹᱦᱱᱤᱧ ᱞᱟᱹᱭ ᱟᱯᱮ ᱛᱟᱵᱚᱱᱟ, ᱢᱤᱫᱴᱟᱝ ᱵᱟᱹᱦᱩ ᱟᱨ ᱢᱤᱫᱴᱟᱝ ᱡᱟᱶᱟᱭᱟᱜ ᱠᱟᱹᱦᱱᱤ᱾ ᱟᱹᱰᱤ ᱫᱩᱠ ᱨᱮᱱᱟᱜ ᱠᱟᱹᱦᱱᱤ ᱠᱟᱱᱟ ᱟᱨ ᱱᱚᱣᱟ ᱠᱟᱹᱦᱱᱤ ᱟᱸᱡᱚᱢ ᱠᱟᱛᱮ ᱯᱟᱪᱮᱫ ᱟᱯᱮ ᱦᱚᱸ ᱢᱤᱫᱴᱮᱱ ᱥᱤᱠᱷᱱᱟᱹᱛ ᱯᱮ ᱧᱟᱢᱟ᱾ ᱛᱚᱵᱮ ᱜᱟᱛᱮ ᱠᱚ, ᱱᱚᱣᱟ ᱠᱟᱹᱦᱱᱤ ᱫᱚ ᱠᱟᱱᱟ ᱢᱤᱫᱴᱮᱱ 25 ᱵᱚᱪᱷᱚᱨ ᱨᱮᱱ ᱠᱩᱲᱤ ᱜᱤᱫᱽᱨᱟᱹᱣᱟᱜ᱾ ᱱᱟᱣᱟ ᱱᱟᱣᱟ ᱜᱮ ᱵᱟᱯᱞᱟ ᱦᱩᱭ ᱠᱟᱱ ᱛᱟᱹᱠᱤᱱ ᱛᱟᱦᱮᱱᱟ᱾ ᱵᱟᱯᱞᱟ ᱠᱟᱛᱮ 2 ᱵᱚᱪᱷᱚᱨ ᱜᱟᱱ ᱜᱮ ᱦᱩᱭ ᱠᱟᱱ ᱛᱟᱦᱮᱱᱟ᱾ ᱟᱨ ᱵᱟᱱᱟ ᱦᱚᱲ ᱟᱹᱰᱤ ᱠᱤᱥᱟᱹᱬ ᱚᱲᱟᱜ ᱨᱮᱱ ᱠᱤᱱ ᱛᱟᱦᱮᱸ ᱠᱟᱱᱟ᱾ ᱠᱩᱲᱤᱭᱟᱜ ᱦᱚᱸ ᱱᱚᱠᱨᱤ ᱛᱟᱦᱮᱸ ᱠᱟᱱ ᱛᱟᱭᱟ ᱟᱨ ᱠᱚᱲᱟᱣᱟᱜ ᱫᱚ ᱟᱹᱰᱤ ᱢᱟᱨᱟᱝ ᱵᱤᱡᱽᱱᱮᱥ ᱛᱟᱦᱮᱸ ᱠᱟᱱ ᱛᱟᱭᱟ᱾ ᱛᱚ ᱩᱱᱠᱤᱱ ᱵᱟᱹᱦᱩ ᱡᱟᱢᱟᱭ ᱤᱱᱟᱹᱜ ᱵᱮᱥ ᱠᱤᱱ ᱛᱟᱦᱮᱱ ᱠᱟᱱ ᱛᱟᱦᱮᱱᱟ, ᱤᱱᱟᱹᱜ ᱠᱷᱩᱥᱤ ᱨᱟᱹᱥᱠᱟᱹ ᱛᱮᱠᱤᱱ ᱛᱟᱦᱮᱱ ᱠᱟᱱ ᱛᱟᱦᱮᱱᱟ᱾ ᱵᱟᱱᱟ ᱦᱚᱲ ᱛᱟᱞᱟᱨᱮ ᱫᱩᱯᱞᱟᱹᱲ ᱥᱟᱹᱜᱟᱹᱭ ᱦᱚᱸ ᱟᱹᱰᱤ ᱜᱟᱹᱦᱤᱨ ᱜᱮ ᱛᱟᱦᱮᱸ ᱠᱟᱱᱟ᱾ ᱟᱨ ᱩᱱᱤ ᱡᱟᱶᱟᱭ ᱦᱚᱸ, ᱡᱟᱦᱟᱸᱭ ᱠᱚᱲᱟ ᱜᱤᱫᱽᱨᱟᱹ ᱛᱟᱦᱮᱸ ᱠᱟᱱᱟ, ᱩᱱᱤ ᱦᱚᱸ ᱠᱳᱥᱤᱥᱮᱫ ᱛᱟᱦᱮᱱᱟᱭ ᱠᱤ ᱤᱧ ᱵᱟᱹᱦᱩ ᱟᱹᱰᱤ ᱠᱷᱩᱥᱤ ᱨᱟᱹᱥᱠᱟᱹ ᱨᱮᱧ ᱫᱚᱦᱚᱭᱮᱭᱟ᱾ ᱟᱨ ᱠᱩᱲᱤ ᱜᱤᱫᱽᱨᱟᱹ ᱦᱚᱸ ᱩᱱᱤ ᱡᱟᱶᱟᱭ ᱠᱮ ᱟᱹᱰᱤ ᱜᱮ ᱥᱤᱵᱤᱞᱟᱭ ᱠᱟᱱ ᱛᱟᱦᱮᱱᱟ, ᱟᱹᱰᱤ ᱫᱩᱞᱟᱹᱲᱟᱭ ᱠᱟᱱ ᱛᱟᱦᱮᱱᱟᱭ᱾ ᱟᱨ ᱛᱤᱥ ᱦᱚᱸ ᱵᱟᱹᱠᱤᱱ ᱡᱷᱚᱜᱽᱲᱟᱜ ᱠᱟᱱ ᱛᱟᱦᱮᱱᱟ᱾ ᱡᱟᱶᱟᱭ ᱦᱩᱫᱤᱥᱮᱫ ᱠᱟᱱ ᱛᱟᱦᱮᱱᱟ ᱡᱮ ᱡᱟᱦᱟᱸ ᱛᱤᱱᱟᱹᱜ ᱜᱤᱧ ᱫᱟᱲᱮᱭᱟᱜ, ᱤᱱᱟᱹᱜ ᱜᱮ ᱠᱷᱩᱥᱤᱧ ᱫᱚᱦᱚᱭᱮᱭᱟ, ᱤᱱᱟᱹᱜ ᱠᱷᱩᱥᱤ ᱨᱟᱹᱥᱠᱟᱹ ᱨᱤᱧ ᱫᱚᱦᱚᱭᱮᱭᱟ ᱤᱧ ᱵᱟᱹᱦᱩ ᱫᱚ᱾ ᱟᱨ ᱫᱤᱱᱟᱹᱢ ᱜᱮ ᱥᱮᱛᱟᱜ ᱵᱮᱲᱟ 9 ᱵᱟᱡᱟ ᱚᱯᱷᱤᱥ ᱮ ᱤᱫᱤ ᱦᱚᱴᱚ ᱠᱟᱭᱟᱭ ᱫᱮᱡ ᱠᱟᱛᱮ ᱟᱡ ᱵᱟᱹᱦᱩ, ᱟᱨ ᱫᱤᱱᱟᱹᱢ ᱜᱮ ᱚᱯᱷᱤᱥ ᱠᱷᱚᱱᱮ ᱟᱹᱜᱩᱭᱮᱭᱟᱭ᱾ ᱩᱱᱤ ᱠᱚᱲᱟ ᱜᱤᱫᱽᱨᱟᱹ ᱟᱡ ᱵᱟᱹᱦᱩ ᱠᱮ ᱠᱟᱵᱷᱤ ᱚᱯᱷᱤᱥ ᱪᱟᱞᱟᱜ ᱡᱚᱠᱷᱚᱡ ᱠᱟᱵᱷᱤ ᱜᱩᱞᱟᱵ ᱵᱟᱦᱟᱭ ᱮᱢᱟᱭᱟᱭ, ᱛᱚ ᱠᱟᱵᱷᱤ ᱪᱚᱠᱞᱮᱴ ᱮ ᱮᱢᱟᱭᱟᱭ᱾ ᱚᱱᱠᱟ ᱚᱱᱠᱟ ᱦᱟᱱᱟ ᱱᱚᱣᱟ ᱥᱟᱢᱟᱱ ᱮᱢ ᱠᱟᱛᱮ ᱟᱹᱰᱤ ᱥᱯᱮᱥᱟᱞ ᱮ ᱯᱷᱤᱞ ᱦᱚᱪᱚᱭᱮ ᱠᱟᱱ ᱛᱟᱦᱮᱱᱟᱭ ᱡᱮ ᱥᱟᱹᱨᱤᱜᱮ ᱤᱧ ᱡᱟᱶᱟᱭ ᱫᱚ ᱟᱹᱰᱤ ᱫᱩᱞᱟᱹᱲᱤᱧᱟᱹᱭ᱾ ᱚᱱᱠᱟᱜᱮ ᱩᱱᱠᱤᱱ ᱟᱹᱰᱤ ᱠᱷᱩᱥᱤ ᱨᱟᱹᱥᱠᱟᱹ ᱠᱤᱱ ᱛᱟᱦᱮᱱ ᱠᱟᱱ ᱛᱟᱦᱮᱱᱟ᱾ ᱛᱚᱵᱮ ᱜᱟᱛᱮ ᱠᱚ, ᱢᱤᱫ ᱫᱤᱱ ᱫᱚ ᱱᱚᱝᱠᱟ ᱦᱩᱭᱱᱟ ᱡᱮ ᱵᱟᱱᱟ ᱦᱚᱲ ᱡᱟᱦᱟᱸ ᱠᱷᱩᱥᱤ ᱨᱟᱹᱥᱠᱟᱹ ᱠᱤᱱ ᱛᱟᱦᱮᱱ ᱠᱟᱱ ᱛᱟᱦᱮᱱᱟ, ᱚᱱᱟ ᱜᱟᱱ ᱛᱷᱚᱲᱟ ᱜᱟᱱ ᱪᱟᱵᱟ ᱧᱚᱜ ᱮᱱ ᱛᱟᱹᱠᱤᱱᱟ᱾ ᱪᱮᱫᱟᱜ ᱥᱮ ᱟᱡ ᱡᱟᱶᱟᱭ ᱢᱤᱫᱴᱮᱱ ᱵᱤᱡᱽᱱᱮᱥ ᱥᱤᱞᱥᱤᱞᱮ ᱨᱮ, ᱵᱤᱡᱽᱱᱮᱥ ᱞᱟᱹᱜᱤᱫ ᱛᱮ ᱟᱡ ᱡᱟᱶᱟᱭ ᱢᱤᱫ ᱥᱚᱯᱛᱟ ᱞᱟᱹᱜᱤᱫ ᱵᱟᱦᱨᱮ ᱛᱮ ᱪᱟᱞᱟᱣ ᱮᱱᱟ, ᱚᱱᱟ ᱫᱤᱥᱚᱢ ᱠᱷᱚᱱ ᱵᱟᱦᱨᱮ ᱪᱟᱞᱟᱣ ᱮᱱᱟ᱾ ᱟᱨ ᱚᱱᱟ ᱫᱚᱥᱟᱨ ᱦᱤᱞᱳᱜ ᱡᱚᱠᱷᱚᱱ ᱜᱮ ᱩᱱᱤ ᱵᱟᱹᱦᱩ ᱠᱩᱲᱤ ᱚᱯᱷᱤᱥᱮ ᱪᱟᱞᱟᱜ ᱠᱟᱱ ᱛᱟᱦᱮᱱᱟᱭ, ᱛᱚ ᱟᱹᱰᱤ ᱮᱠᱞᱟ ᱮᱠᱞᱟ ᱜᱮ ᱵᱩᱡᱷᱟᱹᱣᱮᱫ ᱠᱟᱱ ᱛᱟᱦᱮᱱᱟᱭ᱾ ᱪᱮᱫᱟᱜ ᱡᱮ ᱫᱤᱱᱟᱹᱢ ᱜᱮ ᱟᱡ ᱡᱟᱶᱟᱭ ᱥᱮᱴᱮᱨ ᱦᱚᱴᱚ ᱠᱟᱭ ᱠᱟᱱ ᱛᱟᱦᱮᱱᱟᱭ, ᱤᱫᱤ ᱥᱮᱴᱮᱨ ᱦᱚᱴᱚ ᱠᱟᱭ ᱠᱟᱱ ᱛᱟᱦᱮᱱᱟᱭ ᱟᱨ ᱫᱤᱱᱟᱹᱢ ᱜᱮ ᱫᱟᱨᱟᱢ ᱟᱹᱜᱩᱭᱮ ᱠᱟᱱ ᱛᱟᱦᱮᱱᱟᱭ᱾ ᱢᱮᱱᱠᱷᱟᱱ ᱱᱤᱛ ᱫᱚ ᱟᱡ ᱡᱟᱶᱟᱭ ᱢᱟ ᱵᱤᱡᱽᱱᱮᱥ ᱥᱤᱞᱥᱤᱞᱟ ᱨᱮ ᱪᱟᱞᱟᱣ ᱟᱠᱟᱱ ᱫᱤᱥᱚᱢ ᱠᱷᱚᱱ ᱵᱟᱦᱨᱮ, ᱛᱚ ᱮᱠᱞᱟ ᱛᱮᱜᱮ ᱪᱟᱞᱟᱜ ᱦᱤᱡᱩᱜ ᱦᱩᱭᱩᱜ ᱠᱟᱱ ᱛᱟᱭ ᱛᱟᱦᱮᱱᱟ᱾ ᱟᱹᱰᱤ ᱮᱠᱟᱭ ᱮᱠᱟᱭ ᱵᱩᱡᱮᱫ ᱛᱟᱦᱮᱱᱟᱭ ᱟᱨ ᱢᱚᱱᱮᱨᱮ ᱛᱷᱚᱲᱟ ᱵᱟᱹᱲᱤᱡ ᱦᱚᱸ ᱵᱩᱡᱮᱫ ᱛᱟᱦᱮᱱᱟ᱾ ᱢᱮᱱᱠᱷᱟᱱ ᱪᱮᱫ ᱮ ᱪᱤᱠᱟᱹ ᱫᱟᱲᱮᱭᱟᱜᱼᱟᱭ? ᱟᱡ ᱡᱟᱶᱟᱭ ᱦᱚᱸᱛᱚ ᱵᱤᱡᱽᱱᱮᱥ ᱧᱮᱞ ᱦᱩᱭᱩᱜ ᱛᱟᱭᱟ᱾ ᱛᱚ ᱚᱱᱠᱟ ᱜᱮ ᱢᱤᱫ ᱵᱟᱨ ᱫᱤᱱ ᱵᱤᱛᱟᱹᱣ ᱮᱱᱟ, ᱮᱠᱞᱟ ᱮᱠᱞᱟ ᱜᱮ ᱵᱩᱡᱷᱟᱹᱣᱮᱫ ᱠᱟᱱ ᱛᱟᱦᱮᱱᱟᱭ᱾ ᱢᱤᱫ ᱫᱤᱱ ᱪᱮᱫ ᱪᱤᱠᱟᱹᱭᱮᱱᱟ, ᱡᱚᱠᱷᱚᱱ ᱩᱱᱤ ᱵᱟᱹᱦᱩ ᱠᱩᱲᱤ ᱚᱯᱷᱤᱥ ᱮ ᱥᱮᱴᱮᱨ ᱮᱱᱟᱭ ᱟᱨ ᱟᱭᱟᱜ ᱰᱮᱥᱠ ᱨᱮ ᱫᱩᱲᱩᱵ ᱮᱱᱟᱭ, ᱛᱚ ᱫᱩᱲᱩᱵ ᱜᱷᱟᱹᱲᱤᱡ ᱟᱪᱟᱱᱚᱠ ᱜᱮ ᱢᱤᱫᱴᱮᱱ ᱢᱮᱥᱮᱡᱽ ᱦᱮᱡ ᱮᱱᱟ ᱢᱳᱵᱟᱭᱤᱞ ᱨᱮ᱾ ᱢᱮᱥᱮᱡᱽ ᱫᱚ ᱱᱚᱝᱠᱟ ᱚᱞ ᱠᱟᱛᱮ ᱦᱮᱡ ᱟᱠᱟᱱ ᱛᱟᱦᱮᱱᱟ ᱡᱮ, ᱚᱠᱚᱭ ᱠᱩᱲᱤ ᱜᱤᱫᱽᱨᱟᱹ ᱪᱚ ᱢᱮᱥᱮᱡᱽ ᱛᱟᱦᱮᱸ ᱠᱟᱱᱟ᱾ ᱚᱱᱟ ᱢᱮᱥᱮᱡᱽ ᱨᱮ ᱚᱞ ᱠᱟᱱ ᱛᱟᱦᱮᱱᱟ ᱡᱮ, ᱟᱢ ᱡᱟᱶᱟᱭ ᱟᱨ ᱤᱧᱟᱹᱜ ᱯᱤᱪᱷᱞᱮ 5 ᱵᱚᱪᱷᱚᱨ ᱠᱷᱚᱱᱟᱜ ᱟᱹᱞᱤᱧᱟᱜ ᱮᱯᱷᱮᱭᱟᱨ ᱢᱮᱱᱟᱜ ᱛᱟᱹᱞᱤᱧᱟ, ᱟᱹᱞᱤᱧᱟᱜ ᱫᱩᱯᱞᱟᱹᱲ ᱥᱟᱹᱜᱟᱹᱭ ᱢᱮᱱᱟᱜ ᱛᱟᱹᱞᱤᱧᱟ, ᱟᱨ ᱢᱮᱱᱠᱷᱟᱱ ᱛᱟᱦᱮᱸ ᱠᱟᱱ ᱛᱟᱹᱞᱤᱧᱟ, ᱟᱨ ᱱᱤᱛ ᱫᱚ ᱥᱤᱨᱤᱯ ᱟᱢ ᱡᱟᱶᱟᱭ ᱫᱚ ᱟᱢ ᱨᱮᱱ ᱠᱟᱱ ᱜᱮᱭᱟᱭ᱾ ᱯᱤᱪᱷᱞᱮ 5 ᱵᱚᱪᱷᱚᱨ ᱛᱚᱠ ᱛᱟᱦᱮᱸ ᱠᱟᱱ ᱛᱟᱹᱞᱤᱧᱟ, ᱢᱮᱱᱠᱷᱟᱱ ᱱᱤᱛ ᱫᱚ ᱟᱢ ᱡᱟᱶᱟᱭ ᱫᱚ ᱟᱢ ᱨᱮᱱ ᱠᱟᱱ ᱜᱮᱭᱟᱭ᱾ ᱱᱚᱣᱟ ᱢᱮᱥᱮᱡᱽ ᱯᱟᱲᱦᱟᱣ ᱠᱟᱛᱮ ᱩᱱᱤ ᱵᱟᱹᱦᱩ ᱠᱩᱲᱤ ᱫᱚ ᱟᱠᱵᱟᱠᱟ ᱪᱟᱵᱟᱭᱮᱱᱟᱭ᱾ ᱦᱩᱫᱤᱥ ᱮᱫᱟᱭ, ᱪᱮᱫ ᱤᱧ ᱪᱤᱠᱟᱹᱭᱟ, ᱪᱮᱫ ᱵᱟᱝ, ᱵᱩᱡᱷᱟᱹᱣ ᱜᱮ ᱵᱟᱭ ᱵᱩᱡᱷᱟᱹᱣ ᱫᱟᱲᱮ ᱞᱮᱫᱟᱭ᱾ ᱢᱮᱱᱠᱷᱟᱱ ᱪᱮᱫ ᱮ ᱪᱤᱠᱟᱹ ᱫᱟᱲᱮᱭᱟᱜᱼᱟ? ᱮᱠᱫᱚᱢ ᱫᱤᱢᱟᱜᱽ ᱜᱮ ᱜᱳᱞ ᱪᱟᱵᱟᱭᱮᱱ ᱛᱟᱭᱟ᱾ ᱚᱯᱷᱤᱥ ᱨᱮ ᱮᱠᱫᱚᱢ ᱡᱟᱦᱟᱱᱟᱜ ᱠᱟᱹᱢᱤ ᱨᱮᱜᱮ ᱢᱚᱱᱮ ᱜᱮ ᱵᱟᱝ ᱞᱟᱜᱟᱣᱮ ᱠᱟᱱ ᱛᱟᱦᱮᱱᱟ᱾ ᱢᱮᱱᱠᱷᱟᱱ ᱢᱤᱫ ᱜᱷᱟᱹᱲᱤ ᱛᱟᱭᱚᱢ ᱩᱱᱤ ᱦᱩᱫᱤᱥ ᱠᱟᱛᱮ ᱠᱚᱞ ᱮ ᱞᱟᱜᱟᱣ ᱠᱮᱫᱟ ᱟᱡ ᱡᱟᱶᱟᱭ, ᱟᱨ ᱦᱟᱱᱟ ᱵᱟᱝ ᱱᱚᱣᱟ ᱯᱩᱨᱟᱹ ᱮᱜᱮᱨᱮ ᱫᱷᱩᱨᱟᱹᱣ ᱮᱱᱟᱭ ᱠᱤ ᱟᱢ ᱫᱚᱢ ᱱᱚᱝᱠᱟᱱ ᱜᱮᱭᱟ, ᱦᱟᱝᱠᱟᱱ ᱜᱮᱭᱟᱢ, ᱱᱚᱝᱠᱟᱢ ᱠᱟᱹᱢᱤᱭᱮᱫᱟ, ᱦᱟᱝᱠᱟᱱ ᱠᱟᱹᱢᱤ ᱜᱮᱭᱟᱢ, ᱱᱚᱝᱠᱟᱧ ᱵᱟᱲᱟᱭ ᱠᱷᱟᱱ ᱵᱟᱹᱧ ᱵᱟᱯᱞᱟ ᱠᱚᱜᱼᱟ ᱟᱢ ᱥᱟᱶᱛᱮ, ᱵᱟᱯᱞᱟ ᱠᱟᱛᱮᱧ ᱵᱮᱠᱟᱨ ᱮᱱᱟ, ᱦᱟᱱᱟ ᱱᱚᱣᱟ ᱯᱩᱨᱟᱹ ᱮᱜᱮᱨᱮ ᱫᱷᱩᱨᱟᱹᱣ ᱮᱱᱟᱭ᱾ ᱢᱮᱱᱠᱷᱟᱱ ᱦᱟᱱᱛᱮ ᱠᱷᱚᱱ ᱡᱟᱶᱟᱭ ᱡᱟᱦᱟᱱᱟᱜ ᱢᱮᱱ ᱥᱟᱱᱟᱭᱮ ᱠᱟᱱ ᱛᱟᱦᱮᱱᱟ, ᱚᱱᱟ ᱫᱚ ᱵᱟᱭ ᱟᱸᱡᱚᱢᱮᱫ ᱛᱟᱭ ᱛᱟᱦᱮᱱᱟ, ᱠᱷᱟᱹᱞᱤ ᱮᱜᱮᱨ ᱤᱫᱤ ᱠᱮᱫᱮᱭᱟᱭ, ᱮᱜᱮᱨ ᱤᱫᱤ ᱠᱮᱫᱮᱭᱟᱭ, ᱮᱠᱫᱚᱢ ᱯᱩᱨᱟᱹ ᱮᱜᱮᱨ ᱠᱮᱫᱮᱭᱟ, ᱦᱟᱱᱟ ᱵᱮᱥ ᱵᱟᱹᱲᱤᱡ ᱡᱚᱛᱚ ᱞᱮᱠᱟᱱᱟᱜ ᱮᱜᱮᱨ ᱠᱮᱫᱮᱭᱟᱭ᱾ ᱟᱨ ᱟᱡ ᱡᱟᱶᱟᱭᱟᱜ ᱠᱟᱛᱷᱟ ᱫᱚ ᱱᱟᱥᱮ ᱦᱚᱸ ᱵᱟᱭ ᱟᱸᱡᱚᱢ ᱮᱫᱟ ᱟᱨ ᱯᱷᱳᱱᱮ ᱫᱚᱦᱚ ᱠᱟᱫᱟᱭ᱾ ᱟᱨ ᱜᱟᱛᱮ ᱠᱚᱧ ᱞᱟᱹᱭ ᱟᱯᱮᱭᱟ, ᱵᱟᱹᱦᱩ ᱠᱩᱲᱤᱭᱟᱜ ᱮᱫᱽᱨᱮ ᱚᱱᱟ ᱢᱮᱥᱮᱡᱽ ᱧᱮᱞ ᱠᱟᱛᱮ ᱤᱱᱟᱹᱜ ᱵᱟᱹᱲᱛᱤᱭᱮᱱ ᱛᱟᱭᱟ, ᱤᱱᱟᱹᱜ ᱵᱟᱹᱲᱛᱤᱭᱮᱱ ᱛᱟᱭᱟ ᱡᱮ ᱩᱱᱤ ᱚᱯᱷᱤᱥ ᱠᱷᱚᱱᱮ ᱫᱟᱹᱲ ᱠᱮᱫᱟ᱾ ᱚᱸᱰᱮ ᱠᱷᱚᱱ ᱟᱭᱟᱜ ᱥᱠᱩᱴᱤ ᱥᱟᱵ ᱠᱟᱛᱮ ᱥᱤᱫᱷᱟᱹ ᱛᱮ ᱚᱸᱰᱮ ᱠᱷᱚᱱᱮ ᱫᱟᱹᱲ ᱠᱮᱫᱟ᱾ ᱟᱨ ᱨᱳᱰ ᱨᱮ ᱪᱟᱞᱟᱜ ᱪᱟᱞᱟᱜ ᱛᱮ ᱦᱩᱫᱤᱥ ᱤᱫᱤᱭᱮᱫᱟᱭ, ᱱᱚᱝᱠᱟᱱ ᱜᱮᱭᱟᱭ ᱤᱧ ᱡᱟᱶᱟᱭ ᱫᱚ, ᱦᱟᱝᱠᱟᱱ ᱜᱮᱭᱟᱭ, ᱤᱱᱟᱹᱜ ᱫᱷᱳᱠᱟᱭ ᱮᱢᱟᱫᱤᱧᱟ, ᱤᱱᱟᱹᱜ ᱫᱷᱳᱠᱟ ᱵᱟᱭ ᱪᱤᱠᱟᱹᱛᱮ ᱦᱩᱭ ᱫᱟᱲᱮᱭᱟᱜᱼᱟ? ᱤᱧ ᱢᱟ ᱤᱱᱟᱹᱜ ᱤᱧ ᱫᱩᱞᱟᱹᱲᱮ ᱠᱟᱱ ᱛᱟᱦᱮᱱᱟ, ᱢᱮᱱᱠᱷᱟᱱ ᱱᱚᱝᱠᱟ ᱪᱤᱠᱟᱹᱛᱮ ᱠᱟᱹᱢᱤ ᱫᱟᱲᱮᱭᱟᱜᱼᱟ? ᱚᱱᱟ ᱠᱚ ᱦᱩᱫᱤᱥ ᱦᱩᱫᱤᱥ ᱛᱮᱜᱮ ᱩᱱᱤ ᱫᱚ ᱥᱠᱩᱴᱤ ᱛᱮ ᱪᱟᱞᱟᱜ ᱛᱮᱜᱮ ᱢᱮᱱᱟᱭᱟ, ᱪᱟᱞᱟᱜ ᱛᱮᱜᱮ ᱢᱮᱱᱟᱭᱟ᱾ ᱟᱨ ᱢᱤᱫ ᱴᱷᱮᱱ ᱛᱤᱸᱜᱩ ᱠᱟᱛᱮ ᱮᱠᱫᱚᱢ ᱟᱭᱟᱜ ᱵᱚᱦᱚᱜ ᱨᱮᱱᱟᱜ ᱡᱟᱦᱟᱸ ᱢᱚᱞᱚᱝ, ᱚᱱᱟ ᱵᱚᱦᱚᱜ, ᱚᱱᱟ ᱥᱠᱩᱴᱤ ᱨᱮᱱᱟᱜ ᱦᱮᱱᱰᱮᱞ ᱨᱮ ᱠᱩᱴᱟᱹᱢᱮ ᱫᱷᱩᱨᱟᱹᱣ ᱮᱱᱟ᱾ ᱪᱮᱫᱟᱜ ᱥᱮ ᱟᱹᱰᱤ ᱜᱮ ᱨᱟᱸᱜᱟᱣ ᱞᱮᱱᱟᱭ, ᱢᱮᱫ ᱫᱟᱜ ᱦᱚᱸ ᱡᱚᱨᱚᱜ ᱠᱟᱱ ᱛᱟᱭ ᱛᱟᱦᱮᱱᱟ ᱟᱨ ᱨᱟᱸᱜᱟᱣ ᱛᱮ ᱢᱮᱫ ᱠᱚᱦᱚᱸ ᱟᱨᱟᱜ ᱪᱟᱵᱟ ᱞᱮᱱ ᱛᱟᱭᱟ᱾ ᱟᱨ ᱚᱱᱟᱛᱮ ᱩᱱᱤ ᱨᱟᱸᱜᱟᱣ ᱛᱮ ᱟᱭᱟᱜ ᱵᱚᱦᱚᱜ ᱚᱱᱟ ᱥᱠᱩᱴᱤ ᱨᱮᱱᱟᱜ ᱦᱮᱱᱰᱮᱞ ᱨᱮ ᱠᱩᱴᱟᱹᱢᱮᱫ ᱠᱟᱱ ᱛᱟᱦᱮᱱᱟᱭ᱾ ᱟᱨ ᱜᱟᱛᱮ ᱠᱚ, ᱩᱱᱤ ᱵᱟᱹᱦᱩ ᱠᱩᱲᱤᱭᱟᱜ ᱫᱤᱢᱟᱜᱽ ᱤᱱᱟᱹᱜ ᱜᱷᱳᱞ ᱪᱟᱵᱟᱣ ᱟᱠᱟᱱ ᱛᱟᱭ ᱛᱟᱦᱮᱱᱟ ᱡᱮ ᱚᱠᱟᱨᱮ ᱛᱤᱸᱜᱩ ᱟᱠᱟᱱᱟᱭ ᱱᱤᱛᱚᱜ, ᱚᱱᱟ ᱦᱚᱸ ᱵᱟᱭ ᱴᱷᱤᱠᱟᱹ ᱫᱟᱲᱮᱭᱟᱜ ᱠᱟᱱ ᱛᱟᱦᱮᱱᱟᱭ, ᱪᱮᱫ ᱜᱮ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟᱭ᱾ ᱢᱮᱱᱠᱷᱟᱱ ᱜᱟᱛᱮ ᱠᱚ, ᱡᱚᱠᱷᱚᱱ ᱜᱮ ᱩᱱᱤ ᱦᱳᱥ ᱥᱟᱢᱵᱲᱟᱣ ᱠᱟᱛᱮ ᱛᱷᱚᱲᱟ ᱜᱟᱱ ᱥᱟᱢᱟᱝ ᱥᱮᱫ ᱠᱚᱭᱚᱜ ᱠᱮᱫᱟᱭ, ᱧᱮᱞ ᱧᱟᱢᱮᱫ ᱠᱟᱱᱟᱭ ᱡᱮ ᱥᱟᱢᱱᱮ ᱥᱮᱫ ᱠᱷᱚᱱᱟᱜ, ᱞᱟᱦᱟ ᱥᱮᱫ ᱠᱷᱚᱱᱟᱜ ᱢᱤᱫᱴᱮᱱ ᱟᱨᱟᱜ ᱨᱚᱝ ᱨᱮᱱᱟᱜ ᱠᱟᱨ ᱜᱟᱹᱰᱤ ᱟᱡ ᱥᱮᱫ ᱜᱮ ᱦᱤᱡᱩᱜ ᱠᱟᱱᱟ᱾ ᱚᱱᱟ ᱠᱷᱚᱱ ᱢᱟᱲᱟᱝ ᱡᱮ ᱡᱟᱦᱟᱱᱟᱜ ᱮ ᱪᱤᱠᱟᱹ ᱫᱟᱲᱮᱜ, ᱚᱱᱟ ᱠᱟᱨ ᱜᱟᱹᱰᱤ ᱦᱮᱡ ᱠᱟᱛᱮ ᱥᱤᱫᱷᱟᱹ ᱩᱱᱤ ᱜᱮᱠᱚ ᱫᱷᱟᱠᱠᱟ ᱠᱮᱫᱮᱭᱟ᱾ ᱟᱨ ᱟᱹᱰᱤ ᱡᱳᱨ ᱠᱚ ᱫᱷᱟᱠᱠᱟ ᱠᱮᱫᱮᱭᱟ᱾ ᱟᱨ ᱫᱷᱟᱠᱠᱟ ᱠᱟᱛᱮ ᱟᱹᱰᱤ ᱜᱮ ᱢᱟᱭᱟᱝ ᱡᱚᱨᱚᱭᱮᱱ ᱛᱟᱭᱟ ᱟᱨ ᱠᱟᱴᱟ ᱨᱮ ᱵᱟᱡᱟᱣᱮᱱ ᱛᱟᱭᱟ, ᱟᱹᱰᱤ ᱢᱟᱨᱟᱝ ᱵᱟᱡᱟᱣ ᱮᱱᱟᱭ᱾ ᱟᱨ ᱚᱱᱟ ᱠᱟᱴᱟ ᱵᱟᱡᱟᱣ ᱠᱟᱛᱮ ᱤᱱᱟᱹᱜ ᱢᱟᱭᱟᱝ ᱡᱚᱨᱚ ᱴᱷᱤᱠ ᱠᱟᱱ ᱛᱟᱦᱮᱱᱟ ᱡᱮ ᱰᱚᱠᱴᱚᱨ ᱦᱚᱸ ᱵᱟᱝ ᱠᱚ ᱦᱩᱫᱤᱥ ᱫᱟᱲᱮᱭᱟᱜ ᱠᱟᱱ ᱛᱟᱦᱮᱱᱟ ᱱᱤᱛᱚᱜ ᱪᱮᱫ ᱞᱮ ᱪᱤᱠᱟᱹᱭᱟ ᱪᱮᱫ ᱵᱟᱝ, ᱪᱮᱫ ᱦᱚᱸ ᱵᱟᱠᱚ ᱩᱯᱟᱹᱭ ᱫᱟᱲᱮᱭᱟᱜ ᱠᱟᱱ ᱛᱟᱦᱮᱱᱟ᱾ ᱢᱤᱫᱴᱮᱱ ᱜᱮ ᱩᱱᱠᱩ ᱩᱯᱟᱹᱭ ᱠᱚ ᱧᱟᱢ ᱠᱮᱫᱟ ᱡᱮ ᱱᱩᱭᱟᱜ ᱫᱚ ᱚᱱᱟ ᱡᱟᱸᱜᱟ ᱜᱮᱫ ᱛᱟᱭ ᱢᱮ᱾ ᱟᱨ ᱚᱱᱠᱟ ᱠᱟᱛᱮ ᱩᱱᱤᱭᱟᱜ ᱢᱤᱫᱴᱮᱱ ᱡᱟᱸᱜᱟ ᱠᱚ ᱜᱮᱫ ᱠᱮᱫ ᱛᱟᱭᱟ᱾ ᱟᱨ ᱫᱷᱟᱠᱠᱟ ᱠᱟᱛᱮ ᱡᱚᱠᱷᱚᱱ ᱩᱱᱤ ᱦᱳᱥ ᱨᱮ ᱦᱮᱡ ᱮᱱᱟ, ᱛᱚ ᱧᱮᱞᱮᱫ ᱠᱟᱱᱟᱭ, ᱤᱧ ᱫᱚ ᱦᱚᱥᱯᱤᱴᱟᱞ ᱨᱮ ᱢᱤᱱᱟᱹᱧᱟ᱾ ᱢᱮᱱᱠᱷᱟᱱ ᱜᱟᱛᱮ ᱠᱚ, ᱡᱚᱠᱷᱚᱱ ᱩᱱᱤ ᱠᱩᱲᱤ ᱜᱤᱫᱽᱨᱟᱹ, ᱵᱟᱹᱦᱩ ᱠᱩᱲᱤ ᱦᱳᱥ ᱨᱮ ᱦᱮᱡ ᱮᱱᱟᱭ, ᱩᱱᱤ ᱧᱮᱞᱮᱫ ᱠᱟᱱᱟ ᱡᱮ ᱤᱧᱟᱹᱜ ᱢᱤᱫᱴᱮᱱ ᱡᱟᱸᱜᱟ ᱵᱟᱹᱱᱩᱜᱼᱟ ᱟᱨ ᱤᱧᱟᱹᱜ ᱛᱤ ᱠᱚᱨᱮ ᱦᱚᱸ, ᱦᱚᱲᱢᱚ ᱠᱚᱨᱮ ᱦᱚᱸ ᱫᱚᱢᱮ ᱦᱟᱹᱥᱩᱭᱮ ᱠᱟᱱᱟ, ᱱᱚᱣᱟ ᱠᱚᱨᱮ ᱠᱟᱹᱴᱤᱡ ᱠᱟᱹᱴᱤᱡ ᱜᱷᱟᱣ ᱠᱚ ᱵᱟᱡᱟᱣ ᱵᱟᱲᱟᱣ ᱠᱟᱱᱟᱭ᱾ ᱛᱚ ᱚᱱᱟ ᱠᱚ ᱵᱩᱡᱷᱟᱹᱣ ᱵᱟᱲᱟ ᱠᱟᱛᱮ ᱡᱮ ᱜᱚᱴᱟ ᱦᱚᱲᱢᱚᱧ ᱵᱟᱡᱟᱣ ᱠᱟᱱᱟ, ᱚᱱᱟ ᱛᱟᱭᱚᱢᱮ ᱦᱩᱫᱤᱥ ᱠᱮᱜᱼᱟ ᱡᱮ ᱱᱤᱛᱚᱜ ᱤᱧ ᱡᱟᱶᱟᱭ ᱫᱚ ᱚᱠᱟᱨᱮ ᱢᱮᱱᱟᱭᱟ? ᱪᱮᱫ ᱤᱧ ᱱᱚᱣᱟ ᱱᱤᱝᱠᱟᱹᱣ ᱠᱟᱱᱟ, ᱚᱱᱟ ᱫᱚ ᱤᱧ ᱡᱟᱶᱟᱭ ᱵᱟᱲᱟᱭᱟ ᱥᱮ ᱵᱟᱝ? ᱚᱱᱟ ᱞᱟᱹᱜᱤᱫ ᱛᱮ ᱩᱱᱤ ᱰᱚᱠᱴᱚᱨᱮ ᱞᱟᱹᱭᱟᱫ ᱠᱚᱣᱟ ᱡᱮ ᱤᱧ ᱫᱚ ᱤᱧ ᱡᱟᱶᱟᱭ ᱥᱟᱶ ᱠᱟᱛᱷᱟ ᱦᱚᱪᱚᱭᱤᱧ ᱯᱮ᱾ ᱟᱨ ᱡᱚᱠᱷᱚᱱ ᱜᱮ ᱩᱱᱤ ᱟᱡ ᱡᱟᱶᱟᱭ ᱠᱚᱞᱮ ᱞᱟᱜᱟᱣ ᱟᱫᱮᱭᱟᱭ, ᱛᱚ ᱩᱱᱤ ᱟᱡ ᱡᱟᱶᱟᱭ ᱫᱚ ᱦᱚᱥᱯᱤᱴᱟᱞ ᱵᱟᱦᱨᱮ ᱨᱮᱜᱮ ᱛᱟᱦᱮᱸ ᱠᱟᱱᱟᱭ᱾ ᱟᱨ ᱵᱟᱦᱨᱮ ᱨᱮ ᱛᱟᱦᱮᱸ ᱠᱟᱱᱟ, ᱚᱸᱰᱮ ᱠᱷᱚᱱᱮ ᱦᱚᱦᱚ ᱟᱫᱮᱭᱟᱭ, ᱦᱮᱡ ᱮᱱᱟᱭ᱾ ᱟᱨ ᱦᱮᱡ ᱠᱟᱛᱮ ᱢᱮᱛᱟᱭ ᱠᱟᱱᱟᱭ, ᱩᱱ ᱜᱷᱟᱹᱲᱤᱡ ᱦᱚᱸ ᱱᱚᱣᱟ ᱜᱮ ᱢᱮᱛᱟᱭ ᱠᱟᱱᱟ, "ᱟᱢ ᱱᱚᱝᱠᱟ ᱤᱧ ᱥᱟᱶ ᱪᱮᱫᱟᱜ ᱮᱢ ᱠᱟᱹᱢᱤ ᱫᱟᱲᱮᱭᱟᱜᱼᱟ? ᱤᱧᱟᱹᱜ ᱫᱷᱳᱠᱟ ᱪᱮᱫᱟᱜ ᱮᱢ ᱮᱢ ᱫᱟᱲᱮᱭᱟᱫᱤᱧᱟ?" ᱩᱱ ᱜᱷᱟᱹᱲᱤᱡ ᱩᱱᱤ ᱟᱡ ᱡᱟᱶᱟᱭ ᱢᱮᱛᱟ ᱫᱮᱭᱟᱭ ᱡᱮ, "ᱟᱸᱡᱚᱢ ᱢᱮ, ᱢᱤᱫᱴᱮᱡ ᱠᱟᱛᱷᱟ ᱟᱸᱡᱚᱢ ᱢᱮ᱾ ᱯᱟᱹᱦᱤᱞ ᱱᱚᱣᱟ ᱵᱩᱡᱽ ᱞᱮᱢ ᱡᱮ ᱚᱱᱟ ᱡᱟᱦᱟᱸᱴᱟᱜ ᱱᱚᱢᱵᱚᱨ ᱛᱮ ᱢᱮᱥᱮᱡᱽ ᱦᱮᱡ ᱠᱟᱱᱟ, ᱚᱱᱟ ᱱᱚᱢᱵᱚᱨ ᱚᱠᱚᱭᱟᱜ ᱛᱟᱦᱮᱸ ᱠᱟᱱᱟ? ᱪᱮᱫ ᱚᱱᱟᱨᱮ ᱟᱢᱮᱢ ᱠᱚᱞ ᱞᱮᱜᱟ ᱞᱮᱫᱟ? ᱪᱮᱫ ᱚᱱᱟᱢ ᱠᱩᱞᱤ ᱞᱮᱜᱟ ᱞᱮᱫ ᱠᱚᱣᱟ ᱠᱤ ᱚᱠᱚᱭᱟᱜ ᱱᱚᱢᱵᱚᱨ ᱠᱟᱱᱟ?" ᱛᱚ ᱩᱱᱤ ᱵᱟᱹᱦᱩ ᱠᱩᱲᱤ ᱢᱮᱱᱫᱟ, "ᱵᱟ, ᱱᱚᱣᱟ ᱢᱟᱛᱚ ᱵᱟᱹᱧ ᱠᱩᱞᱤ ᱞᱮᱫ ᱠᱚ᱾" ᱛᱚ ᱡᱚᱠᱷᱚᱱ ᱚᱱᱟ ᱱᱚᱢᱵᱚᱨᱮ ᱧᱮᱞ ᱠᱮᱫᱟᱭ ᱟᱨ ᱚᱱᱟᱨᱮ ᱠᱚᱞ ᱨᱩᱣᱟᱹᱲ ᱠᱮᱫᱟᱭ, ᱛᱚ ᱚᱱᱟ ᱢᱤᱫᱴᱮᱱ ᱯᱩᱡᱟ ᱧᱩᱛᱩᱢᱟᱱᱤᱡ ᱠᱩᱲᱤ ᱜᱤᱫᱽᱨᱟᱹᱣᱟᱜ ᱛᱟᱦᱮᱸ ᱠᱟᱱᱟ᱾ ᱟᱨ ᱩᱱᱤ ᱠᱩᱲᱤ ᱜᱤᱫᱽᱨᱟᱹᱭ ᱞᱟᱹᱭ ᱟᱫᱮᱭᱟ ᱡᱮ, "ᱥᱚᱨᱤ ᱯᱮᱲᱟ ᱦᱚᱲ, ᱚᱱᱟ ᱫᱚ ᱤᱠᱟᱹᱧ ᱠᱷᱚᱡᱚᱜᱼᱟ, ᱚᱱᱟ ᱢᱮᱥᱮᱡᱽ ᱫᱚ ᱜᱟᱹᱞᱛᱤ ᱛᱮ ᱟᱢ ᱴᱷᱮᱱ ᱪᱟᱞᱟᱣ ᱮᱱᱟ, ᱱᱚᱣᱟ ᱫᱚ ᱮᱴᱟᱜ ᱠᱩᱲᱤ ᱜᱤᱫᱽᱨᱟᱹ ᱴᱷᱮᱱ ᱵᱷᱮᱡᱟᱣ ᱨᱮᱱᱟᱜ ᱛᱟᱦᱮᱸ ᱠᱟᱱᱟ᱾" ᱡᱚᱠᱷᱚᱱ ᱱᱚᱣᱟ ᱠᱟᱛᱷᱟ ᱩᱱᱤ ᱵᱟᱹᱦᱩ ᱠᱩᱲᱤ ᱵᱩᱡᱷᱟᱹᱣ ᱠᱮᱫᱟᱭ, ᱩᱱᱤ ᱫᱚ ᱟᱹᱰᱤ ᱡᱳᱨᱮ ᱯᱟᱪᱷᱛᱟᱣ ᱮᱱᱟ᱾ ᱪᱮᱫᱟᱜ ᱥᱮ ᱵᱤᱱᱟᱹ ᱦᱩᱫᱤᱥ ᱪᱤᱱᱛᱟᱹ ᱛᱮᱜᱮ ᱟᱡ ᱟᱹᱰᱤ ᱢᱟᱨᱟᱝ ᱪᱤᱡᱮ ᱟᱜ ᱟᱠᱟᱫ ᱛᱟᱦᱮᱱᱟᱭ, ᱟᱹᱰᱤ ᱢᱟᱨᱟᱝ ᱵᱟᱹᱲᱤᱡ ᱮ ᱠᱟᱹᱢᱤ ᱟᱠᱟᱫ ᱛᱟᱦᱮᱱᱟᱭ, ᱟᱹᱰᱤ ᱢᱟᱨᱟᱝ ᱜᱷᱚᱴᱱᱟ ᱜᱷᱚᱴᱟᱣ ᱞᱮᱱ ᱛᱟᱭᱟ ᱩᱱᱤ ᱥᱟᱶᱛᱮ᱾ ᱪᱮᱫᱟᱜ ᱥᱮ ᱵᱤᱱᱟᱹ ᱵᱩᱡᱷᱟᱹᱣ, ᱵᱤᱱᱟᱹ ᱦᱩᱫᱤᱥ ᱪᱤᱱᱛᱟᱹ ᱛᱮᱜᱮ ᱱᱚᱝᱠᱟ ᱟᱹᱰᱤ ᱢᱟᱨᱟᱝ ᱵᱟᱹᱲᱤᱡ ᱮ ᱠᱟᱹᱢᱤ ᱠᱮᱫᱟᱭ᱾ ᱟᱨ ᱱᱚᱣᱟ ᱛᱮᱜᱮ ᱱᱚᱣᱟ ᱜᱷᱚᱴᱱᱟ ᱫᱚ ᱜᱷᱚᱴᱟᱣᱱᱟ᱾ ᱛᱚᱵᱮ ᱜᱟᱛᱮ ᱠᱚ, ᱤᱧ ᱫᱚ ᱱᱚᱣᱟ ᱜᱮ ᱢᱮᱱ ᱥᱟᱱᱟᱧᱟ, ᱱᱚᱝᱠᱟ ᱜᱮ ᱢᱤᱫᱴᱮᱱ ᱟᱵᱚ ᱢᱟᱹᱱᱢᱤ ᱡᱚᱱᱚᱢ ᱦᱩᱭ ᱠᱟᱛᱮ ᱱᱚᱣᱟ ᱵᱩᱡᱷᱟᱹᱣ ᱞᱟᱹᱠᱛᱤ ᱠᱟᱱ ᱛᱟᱵᱚᱱᱟ, ᱡᱚᱠᱷᱚᱱ ᱜᱮ ᱟᱢ ᱥᱟᱶ ᱡᱟᱦᱟᱱᱟᱜ ᱦᱩᱭᱩᱜᱼᱟ, ᱯᱮᱦᱞᱮ ᱫᱚ ᱨᱤᱭᱮᱠᱴ ᱫᱚ ᱵᱟᱝ ᱫᱚᱨᱠᱟᱨ, ᱢᱮᱱᱠᱷᱟᱱ ᱟᱵᱚ ᱵᱚᱱ ᱨᱤᱭᱮᱠᱴ ᱛᱟᱦᱮᱱᱟ᱾ ᱯᱮᱦᱞᱮ ᱫᱚ ᱨᱮᱥᱯᱚᱱᱥ ᱫᱚᱨᱠᱟᱨ, ᱚᱱᱟ ᱵᱟᱵᱚᱫ ᱛᱮ ᱦᱩᱫᱤᱥ ᱫᱚᱨᱠᱟᱨ, ᱪᱮᱫ ᱪᱤᱠᱟᱹᱣ ᱠᱟᱱᱟ, ᱪᱮᱫ ᱵᱟᱝ ᱪᱤᱠᱟᱹᱣ ᱠᱟᱱᱟ, ᱪᱮᱫ ᱱᱚᱣᱟ ᱫᱚ ᱥᱟᱹᱨᱤ ᱜᱮᱭᱟ, ᱚᱱᱟ ᱵᱟᱵᱚᱫ ᱛᱮ ᱵᱟᱲᱟᱭ ᱫᱚᱨᱠᱟᱨ, ᱚᱱᱟ ᱵᱟᱵᱚᱫ ᱛᱮ ᱦᱩᱫᱤᱥ ᱪᱤᱱᱛᱟᱹ ᱫᱚᱨᱠᱟᱨ, ᱨᱮᱥᱯᱚᱱᱥ ᱮᱢ ᱫᱚᱨᱠᱟᱨ ᱡᱮ ᱱᱚᱣᱟ ᱫᱚ ᱥᱟᱹᱨᱤ ᱥᱮ ᱠᱷᱟᱹᱞᱤ᱾ ᱢᱮᱱᱠᱷᱟᱱ ᱟᱵᱚ ᱵᱟᱵᱚᱱ ᱨᱮᱥᱯᱚᱱᱥ ᱛᱟᱦᱮᱱᱟ, ᱟᱵᱚ ᱫᱚᱵᱚᱱ ᱪᱤᱠᱟᱹᱭ ᱛᱟᱦᱮᱱᱟ, ᱚᱱᱟ ᱨᱮᱵᱚᱱ ᱨᱤᱭᱮᱠᱴ ᱜᱚᱫ ᱠᱮᱫ ᱜᱮ, ᱛᱩᱨᱟᱹᱱᱛ ᱛᱩᱨᱟᱹᱱᱛ ᱵᱚᱱ ᱨᱤᱭᱮᱠᱥᱚᱱ ᱵᱚᱱ ᱮᱢᱟ ᱜᱚᱫᱼᱟ ᱜᱮ, ᱠᱤ ᱪᱮᱫ ᱪᱤᱠᱟᱹᱣ ᱠᱟᱱᱟ ᱪᱮᱫ ᱵᱟᱝ, ᱚᱱᱟ ᱫᱚ ᱵᱟᱵᱚᱱ ᱦᱩᱫᱤᱥ ᱪᱤᱱᱛᱟᱹᱭᱟ᱾ ᱟᱨ ᱱᱚᱝᱠᱟ ᱠᱟᱛᱮ ᱟᱵᱚ ᱟᱹᱰᱤ ᱢᱟᱨᱟᱝ ᱟᱹᱰᱤ ᱢᱟᱨᱟᱝ ᱡᱤᱱᱤᱥ ᱵᱚᱱ ᱟᱜ ᱛᱟᱦᱮᱱᱟ, ᱥᱮ ᱟᱹᱰᱤ ᱢᱟᱨᱟᱝ ᱜᱷᱚᱴᱱᱟ ᱜᱷᱟᱴᱟᱜ ᱛᱟᱦᱮᱱᱟ ᱟᱵᱚ ᱥᱟᱶᱛᱮ᱾ ᱱᱚᱝᱠᱟ ᱜᱮᱵᱚᱱ ᱧᱮᱞ ᱵᱟᱲᱟ ᱠᱟᱫᱟ, ᱵᱟᱹᱦᱩ ᱡᱟᱶᱟᱭ ᱨᱮ ᱟᱹᱰᱤᱜᱟᱱ ᱱᱚᱝᱠᱟ ᱦᱚᱸ ᱦᱩᱭ ᱠᱟᱱᱟ ᱡᱮ ᱠᱟᱹᱴᱤᱡ ᱠᱟᱹᱴᱤᱡ ᱰᱟᱣᱩᱴ, ᱵᱮᱥ ᱵᱮᱥ ᱛᱮ ᱟᱹᱰᱤ ᱵᱟᱲᱟᱭ ᱨᱮᱜᱮ ᱢᱤᱫᱴᱮᱱ ᱵᱟᱹᱦᱩ ᱠᱚ ᱵᱟᱹᱜᱤ ᱠᱚᱣᱟ, ᱥᱮ ᱡᱟᱶᱟᱭ ᱚᱲᱟᱜ ᱨᱮ ᱵᱟᱹᱦᱩ ᱠᱩᱲᱤ ᱵᱟᱭ ᱛᱟᱦᱮᱱᱟᱭ᱾ ᱟᱨ ᱱᱚᱝᱠᱟ ᱠᱟᱛᱮ ᱦᱤᱡᱩᱜ ᱫᱤᱱ ᱨᱮ ᱵᱟᱱᱟ ᱦᱚᱲ ᱠᱤᱱ ᱪᱷᱟᱯᱟᱰᱟ ᱮᱱ ᱜᱮ, ᱟᱨ ᱪᱷᱟᱯᱟᱰᱟ ᱠᱟᱛᱮ ᱯᱷᱤᱨ ᱟᱹᱰᱤ ᱢᱟᱨᱟᱝ ᱱᱤᱨᱚᱲ ᱥᱟᱹᱜᱟᱹᱭ ᱵᱟᱹᱲᱤᱡ ᱮᱱ ᱛᱟᱹᱠᱤᱱ ᱜᱮ ᱥᱮ ᱛᱚᱯᱟᱜ ᱮᱱ ᱛᱟᱹᱠᱤᱱ ᱜᱮ᱾ ᱛᱚ ᱱᱚᱝᱠᱟ ᱫᱚ ᱵᱟᱝ ᱦᱩᱭᱩᱜ ᱫᱚᱨᱠᱟᱨ᱾ ᱡᱟᱦᱟᱱᱟᱜ ᱜᱮ ᱦᱩᱭᱩᱜ ᱠᱟᱱ, ᱡᱟᱦᱟᱱᱟᱜ ᱜᱮ ᱵᱟᱝ, ᱚᱱᱟ ᱵᱟᱵᱚᱫ ᱛᱮ ᱛᱷᱚᱲᱟ ᱜᱟᱱ ᱥᱚᱢᱚᱭ ᱦᱟᱛᱟᱣ ᱠᱟᱛᱮ, ᱚᱠᱛᱮ ᱦᱟᱛᱟᱣ ᱠᱟᱛᱮ ᱦᱩᱫᱤᱥ ᱫᱚᱨᱠᱟᱨ ᱟᱵᱚ ᱦᱚᱸ, ᱡᱮ ᱱᱚᱣᱟ ᱫᱚ ᱥᱟᱹᱨᱤ ᱠᱟᱱᱟ ᱥᱮ ᱠᱷᱟᱹᱞᱤ ᱠᱟᱱᱟ, ᱤᱧ ᱥᱟᱶᱛᱮ ᱪᱮᱫ ᱦᱩᱭ ᱠᱟᱱᱟ ᱚᱱᱟ ᱵᱟᱵᱚᱫ ᱛᱮ᱾ ᱩᱥᱠᱮ ᱵᱟᱫ ᱡᱟᱦᱟᱱᱟᱜ ᱨᱤᱭᱮᱠᱥᱚᱱ ᱦᱩᱭᱩᱜᱼᱟ, ᱚᱱᱟ ᱢᱟ ᱦᱩᱭᱩᱜ ᱜᱮ, ᱢᱮᱱᱠᱷᱟᱱ ᱛᱩᱨᱟᱹᱱᱛ ᱫᱚ ᱵᱟᱝ ᱨᱤᱭᱮᱠᱴ ᱫᱚᱨᱠᱟᱨ, ᱯᱮᱦᱞᱮ ᱫᱚ ᱨᱮᱥᱯᱚᱱᱥ ᱫᱚᱨᱠᱟᱨ᱾ ᱛᱚ ᱢᱟ ᱮᱱᱠᱷᱟᱱ ᱜᱟᱛᱮ ᱠᱚ, ᱡᱩᱫᱤ ᱛᱮᱦᱮᱧᱟᱜ ᱵᱷᱤᱰᱤᱭᱳ ᱯᱮ ᱠᱩᱥᱤᱭᱟᱜ ᱛᱟᱵᱚᱱᱟ, ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱛᱚ ᱢᱟ ᱮᱱᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾